ᱦᱟᱭ ᱜᱟᱛᱮ ᱠᱚ, ᱥᱟᱱᱟᱢ ᱠᱚ ᱡᱚᱦᱟᱨ᱾ ᱟᱨ ᱤᱧ ᱜᱮ ᱛᱟᱢᱟ ᱨᱟᱡᱟ ᱦᱮᱢᱵᱨᱚᱢ ᱵᱞᱚᱜᱟᱨ, ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱥᱟᱶᱨᱮ ᱛᱮᱦᱮᱧ ᱡᱮᱨᱴᱟᱺᱰᱤ ᱟᱹᱛᱩ ᱨᱮ ᱱᱟᱜ ᱛᱮᱦᱮᱧ ᱛᱚᱵᱮ ᱠᱷᱟᱱ ᱡᱟᱦᱟᱸ ᱪᱮ ᱵᱟᱵᱟ ᱨᱚᱜᱷᱩᱱᱟᱛᱷ ᱢᱩᱨᱢᱩ ᱛᱤᱠᱤᱱᱟᱜ ᱵᱚᱸᱜᱟ ᱢᱟᱦᱟ ᱛᱟᱦᱮᱸᱭᱟ, ᱡᱟᱦᱟᱸ ᱪᱮ ᱡᱟᱱᱟᱢ ᱢᱟᱦᱟ ᱛᱟᱦᱮᱸᱭᱟ᱾ ᱟᱨ ᱛᱮᱦᱮᱧ ᱟᱹᱰᱤ ᱥᱟᱸᱜᱮ ᱢᱮᱱᱟᱜ ᱠᱚᱣᱟ ᱱᱚᱰᱮ, ᱟᱨ ᱟᱵᱚᱨᱮᱱ ᱵᱚᱭᱦᱟ ᱵᱚᱱ ᱥᱟᱶᱛᱮ ᱦᱤᱞᱤ ᱫᱟᱹᱭ ᱛᱟᱠᱚ ᱦᱚᱸ ᱢᱮᱱᱟᱜ ᱠᱚᱣᱟ᱾ ᱟᱨ ᱪᱮᱫ ᱞᱮᱠᱟ ᱢᱮᱱᱟᱜ ᱯᱮᱭᱟ ᱛᱚᱵᱮ? ᱱᱟᱯᱟᱭ ᱜᱮ᱾ ᱱᱟᱯᱟᱭ ᱜᱮ ᱦᱮᱱᱟᱜ ᱯᱮᱭᱟ? ᱟᱨ ᱱᱤᱛᱚᱜ ᱱᱟᱜ ᱛᱟᱵᱚ ᱴᱟᱭᱤᱢ ᱦᱩᱭᱩᱜ ᱠᱟᱱᱟ 12 ᱵᱟᱡᱮ, ᱟᱨ ᱯᱩᱡᱟ ᱠᱚᱫᱚ ᱱᱟᱜ ᱪᱟᱵᱟ ᱜᱚᱫ ᱟᱠᱟᱱᱟ, ᱦᱮᱸ ᱪᱮ? ᱟᱨ ᱵᱷᱳᱜᱽ ᱠᱚᱦᱚᱸ ᱱᱟᱜ ᱞᱮ ᱡᱚᱢ ᱜᱚᱫ ᱟᱠᱟᱜᱼᱟ᱾ ᱟᱨ ᱱᱚᱛᱮ ᱟᱹᱰᱤ ᱥᱟᱸᱜᱮ ᱩᱢᱩᱞ ᱨᱮᱦᱚᱸ ᱢᱮᱱᱟᱜ ᱞᱮᱭᱟ᱾ ᱟᱨ ᱥᱟᱶᱨᱮ ᱱᱟᱜ ᱛᱮᱦᱮᱧᱟᱜ ᱫᱤᱱ ᱟᱹᱰᱤ ᱨᱟᱹᱥᱠᱟᱹ ᱫᱤᱱ ᱠᱟᱱᱟ, ᱟᱨ ᱡᱟᱦᱟᱸ ᱪᱮ ᱨᱟᱹᱥᱠᱟᱹ ᱥᱮᱞᱮᱫ ᱱᱚᱰᱮ ᱠᱚ ᱥᱮᱴᱮᱨ ᱟᱠᱟᱱᱟ ᱛᱟᱵᱚ ᱥᱟᱶᱨᱮ ᱡᱮᱨᱴᱟᱺᱰᱤ, ᱨᱩᱫᱷᱩᱴᱩ, ᱵᱟᱱᱟ ᱰᱩᱝᱨᱤ, ᱵᱷᱟᱜᱟᱵᱟᱸᱫᱤ, ᱛᱩᱭᱩᱴᱩ, ᱫᱚᱞᱥᱚᱨᱟ, ᱟᱹᱰᱤ ᱥᱟᱸᱜᱮ ᱡᱟᱦᱳ ᱟᱨ ᱟᱹᱰᱤ ᱜᱮᱫᱟᱨᱤᱝ ᱦᱩᱭ ᱟᱠᱟᱱᱟ, ᱴᱷᱤᱠ ᱜᱮᱭᱟ ᱛᱟᱵᱚ᱾ ᱟᱨ ᱱᱚᱝᱠᱟ ᱜᱮ ᱱᱟᱜ ᱛᱮᱦᱮᱧᱟᱜ ᱫᱤᱱ ᱡᱟᱦᱟᱸ ᱪᱮ ᱵᱟᱹᱭᱥᱟᱹᱠᱷ ᱠᱩᱱᱟᱹᱢᱤ, ᱡᱟᱦᱟᱸ ᱪᱮ ᱡᱟᱱᱟᱢ ᱢᱟᱦᱟ ᱨᱚᱜᱷᱩ ᱜᱚᱢᱠᱮ ᱛᱤᱠᱤᱱᱟᱜ, ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ, ᱛᱚ ᱛᱮᱦᱮᱧ ᱟᱹᱰᱤ ᱨᱟᱹᱥᱠᱟᱹ ᱥᱮᱞᱮᱫ ᱜᱚᱴᱟ ᱡᱟᱭᱜᱟ ᱨᱮ ᱦᱩᱭᱩᱜ ᱠᱟᱱᱟ᱾ ᱟᱨ ᱛᱮᱦᱮᱧᱟᱜ ᱫᱤᱱ ᱵᱟᱦᱟ ᱫᱟᱜ ᱜᱮ ᱡᱟᱹᱲᱤ ᱠᱟᱜ ᱢᱟᱭ, ᱟᱨ ᱱᱚᱝᱠᱟ ᱜᱮ ᱟᱨᱦᱚᱸ ᱦᱤᱡᱩᱜ ᱠᱟᱱ ᱫᱤᱱ ᱨᱮ ᱟᱨᱦᱚᱸ ᱱᱟᱯᱟᱭ ᱛᱮ ᱦᱩᱭᱩᱜ ᱢᱟ ᱢᱮᱱᱛᱮ ᱟᱥᱚᱜ ᱟᱹᱧ᱾ ᱟᱨ ᱱᱚᱰᱮᱧ ᱠᱩᱞᱤ ᱧᱚᱜ ᱠᱚᱣᱟ ᱱᱟᱦᱟᱜ ᱪᱮᱫ ᱞᱮᱠᱟ ᱛᱮᱦᱮᱧ ᱠᱚ ᱵᱩᱡᱷᱟᱹᱣ ᱠᱮᱜᱼᱟ ᱟᱨ ᱪᱮᱫ ᱞᱮᱠᱟ ᱛᱮᱦᱮᱧ ᱨᱟᱹᱥᱠᱟᱹ ᱥᱮᱞᱮᱫ ᱦᱩᱭᱩᱜ ᱠᱟᱱᱟ ᱰᱟᱦᱟᱨᱰᱤ ᱰᱟᱸᱰᱵᱩᱥ ᱟᱹᱛᱩ ᱨᱮ, ᱛᱚ ᱚᱱᱟ ᱦᱚᱸᱵᱚ ᱟᱸᱡᱚᱢᱟ᱾ ᱛᱚ ᱴᱷᱤᱠ ᱜᱮᱭᱟ, ᱜᱟᱛᱮ ᱠᱚ ᱛᱟᱺᱜᱤ ᱨᱮ ᱛᱟᱦᱮᱸ ᱠᱚᱜ ᱢᱟ, ᱟᱨ ᱡᱟᱦᱟᱸᱭ ᱠᱚ ᱱᱚᱣᱟ ᱪᱮᱱᱮᱞ ᱵᱚᱱ ᱱᱟᱣᱟ ᱜᱮ ᱮᱱᱠᱷᱟᱱ ᱞᱟᱭᱤᱠ, ᱠᱚᱢᱮᱱᱴ, ᱥᱮᱭᱟᱨ ᱢᱚᱴᱷᱮ ᱟᱞᱚ ᱯᱮ ᱦᱤᱲᱤᱧᱟ, ᱥᱟᱶᱨᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ᱾ ᱴᱷᱤᱠ ᱜᱮᱭᱟ, ᱟᱨ ᱱᱚᱛᱮ ᱢᱮᱱᱟᱜ ᱠᱚᱣᱟ ᱱᱟᱦᱟᱜ ᱟᱹᱰᱤ ᱥᱟᱸᱜᱮ ᱛᱟᱵᱚ, ᱦᱮᱸ ᱪᱮ? ᱪᱮᱫ ᱞᱮᱠᱟ, ᱡᱚᱦᱟᱨ ᱜᱮ ᱛᱚᱵᱮ ᱠᱷᱟᱱ᱾ ᱡᱚᱦᱟᱨ ᱜᱮ᱾ ᱟᱨ ᱛᱮᱦᱮᱧ ᱪᱮᱫ ᱞᱮᱠᱟᱢ ᱵᱩᱡᱷᱟᱹᱣ ᱠᱮᱜᱼᱟ ᱱᱚᱣᱟ ᱜᱩᱨᱩ ᱢᱟᱦᱟ ᱯᱩᱡᱟᱹ ᱨᱮ? ᱥᱤᱵᱤᱞ ᱜᱮ᱾ ᱟᱹᱰᱤ ᱥᱤᱵᱤᱞ ᱜᱮ, ᱦᱮᱸ? ᱟᱨ ᱛᱮᱦᱮᱧᱟᱜ ᱫᱤᱱ ᱨᱮ ᱚᱠᱟ ᱚᱠᱟ ᱡᱟᱭᱜᱟ ᱠᱚᱨᱮ ᱛᱮᱦᱮᱧ ᱯᱩᱡᱟᱹ ᱦᱩᱭᱩᱜ ᱠᱟᱱᱟ ᱟᱨ ᱛᱤᱱᱟᱹᱜ ᱡᱟᱭᱜᱟ ᱵᱚ ᱥᱮᱴᱮᱨ ᱟᱠᱟᱱᱟ, ᱞᱟᱹᱭ ᱧᱚᱜ ᱟᱢ ᱛᱚ᱾ ᱟᱵᱚ ᱠᱚᱪᱟ, ᱵᱩᱨᱩ ᱠᱚᱪᱟ, ᱟᱹᱰᱤ ᱫᱟᱨᱟᱢ ᱫᱚ᱾ ᱟᱪᱪᱷᱟ᱾ ᱟᱨ ᱛᱮᱦᱮᱧᱟᱜ ᱫᱤᱱ ᱫᱚ ᱱᱟᱦᱟᱜ ᱪᱮᱫ ᱯᱩᱡᱟᱹ ᱛᱟᱵᱚ ᱦᱩᱭᱱᱟ, ᱱᱟᱥᱮ ᱠᱷᱟᱴᱚ ᱢᱟᱪᱷᱟ ᱛᱮᱢ ᱞᱟᱹᱭ ᱥᱟᱰᱮ ᱧᱚᱜ ᱟᱠᱚᱣᱟ? ᱪᱮᱫ ᱵᱚᱸᱜᱟ ᱦᱩᱭᱱᱟ? ᱦᱳᱭ᱾ ᱯᱚᱱᱰᱤᱛ ᱨᱚᱜᱷᱩᱱᱟᱛᱷ ᱟᱜ ᱜᱮ᱾ ᱟᱪᱪᱷᱟ᱾ ᱠᱚᱞᱮ ᱵᱚᱸᱜᱟ ᱟᱫᱮᱭᱟ, ᱱᱚᱰᱤᱭᱟᱹ ᱠᱚᱞᱮ ᱵᱚᱸᱜᱟ ᱟᱫᱮᱭᱟ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱪᱟᱞᱟᱜ, ᱪᱟᱞᱟᱜ᱾ ᱛᱟᱵᱮᱱ ᱠᱚ ᱟᱹᱰᱤ ᱠᱚ, ᱚᱱᱟ ᱠᱚ ᱞᱟᱹᱭ ᱜᱮᱭᱟ᱾ ᱪᱮᱫ ᱵᱚᱸᱜᱟ ᱵᱩᱨᱩ ᱦᱩᱭᱱᱟ ᱟᱨ ᱪᱮᱫ ᱞᱮᱠᱟ ᱦᱩᱭᱱᱟ ᱟᱨ ᱪᱮᱫ ᱞᱮᱠᱟ ᱵᱩᱡᱷᱟᱹᱣᱮᱱᱟ ᱱᱚᱣᱟ ᱛᱮᱦᱮᱧᱟᱜ ᱫᱤᱱ ᱨᱮ? ᱛᱮᱦᱮᱧ ᱫᱚ ᱯᱚᱱᱰᱤᱛ ᱨᱚᱜᱷᱩᱱᱟᱛᱷ ᱢᱩᱨᱢᱩᱣᱟᱜ ᱡᱚᱱᱢᱚ ᱫᱤᱱ᱾ ᱟᱨ ᱛᱮᱦᱮᱧ ᱫᱚ ᱚᱱᱟ ᱵᱚᱸᱜᱟ ᱜᱮ ᱦᱩᱭᱱᱟ ᱟᱨ ᱟᱹᱰᱤ ᱨᱟᱹᱥᱠᱟᱹ ᱜᱮᱞᱮ ᱵᱩᱡᱷᱟᱹᱣ ᱠᱮᱜᱼᱟ ᱡᱚᱛᱚ ᱦᱚᱲ ᱥᱮᱴᱮᱨ ᱠᱟᱛᱮ᱾ ᱵᱷᱳᱜᱽ ᱠᱚᱞᱮ ᱡᱚᱢ ᱠᱮᱜᱼᱟ, ᱵᱚᱸᱜᱟ ᱵᱟᱲᱟ ᱠᱮᱜᱼᱟ ᱞᱮ᱾ ᱱᱤᱛᱚᱜ ᱫᱚ ᱫᱩᱲᱩᱵ ᱟᱠᱟᱱᱟᱞᱮ ᱡᱚᱢ ᱵᱟᱲᱟ ᱠᱟᱛᱮ᱾ ᱱᱚᱝᱠᱟ ᱜᱮ ᱨᱟᱹᱥᱠᱟᱹᱭᱟᱞᱮ᱾ ᱟᱪᱪᱷᱟ᱾ ᱟᱨᱦᱚᱸ ᱦᱤᱡᱩᱜ ᱠᱟᱱ ᱥᱮᱨᱢᱟ ᱨᱮᱢᱟ ᱱᱟᱦᱟᱜ ᱱᱚᱝᱠᱟ ᱜᱮ ᱨᱟᱹᱥᱠᱟᱹ᱾ ᱴᱷᱤᱠ ᱜᱮᱭᱟ, ᱥᱮᱴᱮᱨᱚᱜ ᱢᱟ ᱛᱟᱵᱚ ᱥᱟᱱᱟᱢ ᱠᱚ, ᱦᱮᱸ ᱪᱮ? ᱟᱨ ᱱᱚᱣᱟ ᱵᱟᱹᱭᱥᱟᱹᱠᱷ ᱠᱩᱱᱟᱹᱢᱤ ᱢᱚᱴᱷᱮ ᱟᱞᱚ ᱦᱤᱲᱤᱧ ᱢᱟ᱾ ᱟᱨ ᱪᱤᱠᱤ ᱛᱮ ᱚᱞ ᱨᱮᱱᱟᱜ ᱦᱚᱸ ᱡᱚᱛᱚ ᱦᱚᱲ ᱥᱮᱬᱟᱭ ᱢᱟ, ᱴᱷᱤᱠ ᱜᱮᱭᱟ? ᱦᱳᱭ᱾ ᱟᱨ ᱛᱮᱦᱮᱧ ᱞᱮᱠᱟᱱ ᱫᱤᱱ ᱨᱮ ᱰᱟᱦᱟᱨᱰᱤ ᱰᱟᱸᱰᱵᱩᱥ ᱟᱹᱛᱩ ᱵᱚ ᱥᱮᱱᱚᱜ ᱠᱟᱱᱟ ᱥᱮ ᱵᱟᱝ? ᱱᱟᱥᱮ ᱠᱷᱟᱴᱚ ᱢᱟᱪᱷᱟ ᱛᱮᱯᱮ ᱞᱟᱹᱭ ᱧᱚᱜ ᱠᱟᱹᱡ᱾ ᱥᱮᱱᱚᱜ ᱠᱟᱱᱟ ᱵᱚ᱾ ᱥᱮᱱᱚᱜ ᱠᱟᱱ ᱜᱮᱭᱟ ᱵᱚ? ᱦᱳᱭ᱾ ᱟᱪᱪᱷᱟ, ᱴᱷᱤᱠ ᱜᱮᱭᱟ᱾ ᱟᱨ ᱛᱮᱦᱮᱧ ᱜᱮ ᱱᱟᱦᱟᱜ ᱵᱚ ᱥᱮᱱᱚᱜ ᱠᱟᱱᱟ ᱪᱮ ᱢᱟᱲᱟᱝ ᱦᱚᱸᱵᱚ ᱥᱮᱱ ᱵᱟᱲᱟ ᱟᱠᱟᱱᱟ ᱠᱟᱹᱡ? ᱢᱟᱲᱟᱝ ᱦᱚᱸᱵᱚᱱ ᱥᱮᱱ ᱵᱟᱲᱟ ᱟᱠᱟᱱᱟ᱾ ᱟᱪᱪᱷᱟ, ᱟᱪᱪᱷᱟ᱾ ᱟᱨ ᱛᱮᱦᱮᱧᱟᱜ ᱵᱚᱸᱜᱟ ᱵᱩᱨᱩ ᱫᱤᱱ ᱨᱮ ᱪᱮᱫ ᱞᱮᱠᱟᱱ ᱦᱚᱲ ᱠᱚᱠᱚ ᱦᱮᱡ ᱥᱮᱴᱮᱨ ᱞᱮᱱᱟ ᱟᱵᱚᱣᱟᱜ ᱱᱚᱣᱟ ᱪᱟᱸᱜᱟ ᱥᱮᱢᱞᱮᱫ ᱡᱟᱹᱛᱰᱟᱹᱰᱤ ᱟᱹᱛᱩ ᱛᱮ? ᱢᱟᱥᱮ ᱞᱟᱹᱭ ᱧᱚᱜ ᱵᱤᱱ ᱠᱷᱟᱴᱚ ᱢᱟᱪᱷᱟ ᱛᱮ᱾ ᱟᱹᱰᱤ ᱥᱟᱸᱜᱮ ᱠᱚ ᱦᱮᱡ ᱞᱮᱱᱟ᱾ ᱡᱚᱛᱚ ᱦᱚᱲ ᱜᱮ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱵᱤᱴᱤ, ᱴᱷᱤᱠ ᱜᱮᱭᱟ ᱢᱟ, ᱦᱮᱸ᱾ ᱟᱨ ᱜᱚᱲᱚᱢ ᱡᱚᱦᱟᱨ ᱜᱮ᱾ ᱟᱨ ᱪᱮᱫ ᱞᱮᱠᱟ ᱢᱮᱱᱟᱜ ᱵᱤᱱᱟ ᱛᱚᱵᱮ ᱠᱷᱟᱱ? ᱵᱮᱥ ᱜᱮ᱾ ᱱᱟᱯᱟᱭ ᱜᱮ ᱦᱮᱱᱟᱜ ᱵᱤᱱᱟ? ᱟᱨ ᱛᱮᱦᱮᱧ ᱫᱚ ᱱᱚᱰᱮ ᱪᱮᱫ ᱦᱩᱭᱱᱟ ᱢᱮᱱᱛᱮ ᱟᱹᱰᱤ ᱥᱟᱸᱜᱮ ᱦᱚᱲ ᱵᱚ ᱦᱮᱡ ᱥᱮᱴᱮᱨ ᱞᱮᱱᱟ? ᱛᱮᱦᱮᱧ ᱫᱚ ᱱᱚᱰᱮ ᱯᱚᱱᱰᱤᱛ ᱨᱚᱜᱷᱩᱱᱟᱛᱷᱟᱜ ᱡᱚᱱᱢᱚ ᱢᱟᱦᱟ ᱦᱩᱭᱱᱟ᱾ ᱟᱪᱪᱷᱟ᱾ ᱚᱱᱟ ᱠᱷᱟᱹᱛᱤᱨ ᱡᱚᱛᱚ ᱦᱚᱲ ᱠᱚ ᱦᱮᱡ ᱟᱠᱟᱱᱟ ᱠᱚ, ᱟᱹᱰᱤ ᱥᱟᱸᱜᱮ ᱦᱚᱲ ᱠᱚ ᱦᱮᱡ ᱟᱠᱟᱱᱟ ᱠᱚ᱾ ᱟᱪᱪᱷᱟ᱾ ᱚᱱᱟᱜᱮ ᱨᱟᱹᱥᱠᱟᱹ ᱠᱮᱫᱟ ᱵᱚᱱ᱾ ᱟᱪᱪᱷᱟ᱾ ᱟᱨ ᱛᱮᱦᱮᱧ ᱞᱮᱠᱟᱱ ᱫᱤᱱ ᱨᱮ ᱚᱠᱟ ᱚᱠᱟ ᱡᱟᱭᱜᱟ ᱠᱚᱨᱮ ᱵᱚᱸᱜᱟ ᱵᱩᱨᱩ ᱛᱮᱦᱮᱧ ᱫᱤᱱ ᱫᱚ ᱦᱩᱭᱩᱜᱼᱟ? ᱟᱨ ᱛᱮᱦᱮᱧ ᱞᱮᱠᱟᱱ ᱫᱤᱱ ᱫᱚ ᱰᱟᱸᱰᱵᱩᱥ ᱨᱮ ᱦᱩᱭᱩᱜᱼᱟ᱾ ᱟᱪᱪᱷᱟ᱾ ᱟᱨ ᱜᱚᱴᱟ ᱜᱮ ᱦᱩᱭᱩᱜᱼᱟ᱾ ᱜᱚᱴᱟ ᱜᱮ ᱦᱩᱭᱩᱜᱼᱟ᱾ ᱟᱨ ᱥᱮᱱᱚᱜ ᱟᱵᱚ ᱥᱮ ᱵᱟᱝ ᱰᱟᱸᱰᱵᱩᱥ ᱟᱹᱛᱩ? ᱦᱳᱭ, ᱪᱟᱞᱟᱜ ᱟᱵᱚᱱ᱾ ᱥᱮᱱᱚᱜ ᱟᱵᱚ᱾ ᱟᱨ ᱛᱤᱱᱟᱹᱜ ᱥᱟᱸᱜᱮ ᱵᱚ ᱦᱮᱡ ᱟᱠᱟᱱᱟ, ᱢᱟᱥᱮ ᱞᱟᱹᱭ ᱧᱚᱜ ᱢᱟ ᱠᱟᱹᱡ ᱛᱟᱵᱚ᱾ ᱟᱹᱰᱤ ᱥᱟᱸᱜᱮ ᱵᱚᱱ ᱦᱮᱡ ᱟᱠᱟᱱᱟ᱾ ᱟᱹᱰᱤ ᱥᱟᱸᱜᱮ ᱯᱮ ᱦᱮᱡ ᱟᱠᱟᱱᱟ, ᱦᱮᱸ? ᱟᱨ ᱛᱮᱦᱮᱧ ᱜᱮ ᱯᱩᱭᱞᱩ ᱫᱤᱱ ᱦᱮᱡ ᱦᱩᱭᱩᱜ ᱠᱟᱱᱟ ᱪᱮ ᱢᱟᱲᱟᱝ ᱦᱚᱸᱵᱚ ᱦᱮᱡ ᱟᱠᱟᱱᱟ ᱱᱚᱣᱟ ᱡᱟᱭᱜᱟ ᱛᱮ? ᱢᱟᱲᱟᱝ ᱦᱚᱸᱵᱚᱱ ᱦᱮᱡ ᱟᱠᱟᱱ ᱜᱮᱭᱟ᱾ ᱢᱟᱲᱟᱝ ᱦᱚᱸᱵᱚ ᱦᱮᱡ ᱟᱠᱟᱱᱟ᱾ ᱛᱚ ᱟᱹᱰᱤ ᱟᱹᱰᱤ ᱥᱟᱨᱦᱟᱣ᱾ ᱛᱚ ᱴᱷᱤᱠ ᱜᱮᱭᱟ, ᱱᱚᱝᱠᱟ ᱜᱮ ᱯᱨᱚᱛᱮᱠ ᱥᱮᱨᱢᱟ ᱦᱤᱡᱩᱜ ᱢᱟ ᱛᱟᱵᱚ, ᱦᱮᱸ ᱪᱮ? ᱡᱟᱦᱟᱸ ᱪᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱡᱟᱱᱟᱢ ᱢᱟᱦᱟ ᱵᱟᱹᱭᱥᱟᱹᱠᱷ ᱠᱩᱱᱟᱹᱢᱤ, ᱟᱨ ᱚᱱᱟ ᱜᱮ ᱱᱟᱦᱟᱜ ᱛᱮᱦᱮᱧ ᱞᱮᱠᱟᱱ ᱫᱤᱱ ᱨᱮ ᱜᱚᱴᱟ ᱡᱟᱭᱜᱟ ᱨᱮ ᱱᱟᱦᱟᱜ ᱠᱚ ᱵᱚᱸᱜᱟ ᱵᱩᱨᱩ ᱦᱩᱭ ᱠᱮᱜᱼᱟ, ᱦᱮᱸ ᱪᱮ? ᱟᱨ ᱚᱱᱠᱟ ᱜᱮ ᱱᱟᱦᱟᱜ ᱰᱟᱦᱟᱨᱰᱤ ᱰᱟᱸᱰᱵᱩᱥ ᱟᱹᱛᱩ ᱨᱮᱦᱚᱸ ᱟᱹᱰᱤ ᱪᱮᱦᱨᱟ ᱨᱚᱢᱚᱡᱽ ᱜᱮ ᱚᱸᱰᱮ ᱦᱚᱸ ᱦᱩᱭᱩᱜ ᱠᱟᱱᱟ ᱛᱮᱦᱮᱧ ᱞᱮᱠᱟᱱ ᱫᱤᱱ ᱨᱮ᱾ ᱟᱨ ᱚᱱᱟ ᱥᱟᱶᱨᱮ ᱡᱟᱦᱟᱸ ᱪᱮ ᱢᱟᱨᱟᱝ ᱢᱟᱨᱟᱝ ᱟᱹᱛᱩ ᱠᱚ ᱢᱮᱱᱟᱜᱼᱟ, ᱢᱟᱨᱟᱝ ᱢᱟᱨᱟᱝ ᱚᱞ ᱤᱛᱩᱱ ᱟᱥᱲᱟ ᱠᱚ ᱢᱮᱱᱟᱜᱼᱟ, ᱡᱟᱹᱛᱰᱟᱹᱰᱤ ᱪᱟᱸᱜᱟ ᱥᱮᱢᱞᱮᱫ ᱡᱟᱦᱟᱸ ᱞᱮᱠᱟ ᱵᱚᱸᱜᱟ ᱵᱩᱨᱩ ᱦᱩᱭᱱᱟ, ᱚᱱᱠᱟ ᱜᱮ ᱜᱚᱴᱟ ᱡᱟᱭᱜᱟ ᱨᱮ ᱟᱹᱰᱤ ᱪᱮᱦᱨᱟ, ᱟᱹᱰᱤ ᱟᱭᱢᱟ ᱦᱚᱲ ᱡᱟᱣᱨᱟ ᱠᱟᱛᱮ ᱛᱮᱦᱮᱧ ᱵᱚᱸᱜᱟ ᱵᱩᱨᱩ ᱥᱟᱹᱛ ᱟᱠᱟᱱᱟ᱾ ᱛᱚ ᱴᱷᱤᱠ ᱜᱮᱭᱟ, ᱱᱚᱝᱠᱟ ᱜᱮ ᱱᱟᱦᱟᱜ ᱥᱮᱴᱮᱨᱚᱜ ᱢᱟ ᱛᱟᱵᱚ ᱯᱨᱚᱛᱮᱠ ᱥᱮᱨᱢᱟ, ᱴᱷᱤᱠ ᱜᱮᱭᱟ ᱪᱮ? ᱟᱨ ᱟᱞᱚ ᱵᱚ ᱦᱤᱲᱤᱧ ᱢᱟ, ᱟᱨ ᱥᱟᱱᱛᱟᱲᱤ ᱚᱞ ᱪᱤᱠᱤ ᱦᱚᱸ ᱵᱚ ᱥᱮᱬᱟᱭ ᱢᱟ ᱛᱚᱵᱮ, ᱦᱮᱸ ᱪᱮ? ᱟᱨ ᱚᱞᱚᱜ ᱵᱤᱱ ᱵᱟᱲᱟᱭᱟ ᱪᱮ ᱵᱟᱝ ᱛᱟᱵᱚ? ᱵᱟᱰᱟᱭ ᱜᱮᱭᱟ᱾ ᱵᱟᱲᱟᱭ ᱜᱮᱭᱟ ᱵᱤᱱ ᱛᱚ? ᱴᱷᱤᱠ ᱜᱮᱭᱟ, ᱚᱱᱟ ᱠᱚᱫᱚ ᱟᱞᱚ ᱵᱚ ᱦᱤᱲᱤᱧ ᱢᱟ, ᱦᱮᱸ ᱪᱮ? ᱟᱵᱚᱣᱟᱜ ᱡᱤᱱᱤᱥ ᱠᱟᱱᱟ ᱚᱱᱟ ᱠᱚᱫᱚ, ᱴᱷᱤᱠ ᱜᱮᱭᱟ? ᱛᱚ ᱚᱱᱟ ᱠᱚ ᱵᱮᱥ ᱴᱷᱤᱠ ᱫᱷᱮᱭᱟᱱ ᱧᱚᱜ ᱢᱟ ᱠᱟᱹᱡ, ᱴᱷᱤᱠ ᱜᱮᱭᱟ ᱪᱮ? ᱴᱷᱤᱠ ᱜᱮᱭᱟ, ᱢᱟ ᱛᱚᱵᱮ ᱡᱚᱦᱟᱨ ᱜᱮ᱾ ᱴᱷᱤᱠ ᱜᱮᱭᱟ, ᱴᱷᱤᱠ ᱜᱮᱭᱟ, ᱢᱟ ᱧᱟᱯᱟᱢ ᱦᱩᱭᱩᱜᱼᱟ ᱱᱟᱦᱟᱜ ᱚᱱᱠᱟ ᱜᱮ᱾ ᱴᱷᱤᱠ ᱜᱮᱭᱟ ᱜᱟᱛᱮ ᱠᱚ, ᱟᱨ ᱱᱚᱰᱮ ᱦᱟᱸᱜ ᱟᱨ ᱢᱤᱫᱴᱟᱝ ᱥᱟᱶᱨᱮ ᱜᱚᱲᱚᱢ ᱠᱩᱲᱤ ᱢᱮᱱᱟᱭᱟ, ᱛᱚ ᱱᱩᱠᱤᱱ ᱜᱮ ᱦᱟᱸᱜ ᱵᱚ ᱠᱩᱞᱤ ᱥᱟᱰᱮ ᱧᱚᱜ ᱠᱤᱱᱟ, ᱪᱮᱫ ᱞᱮᱠᱟ ᱠᱤᱱ ᱞᱟᱹᱭ ᱠᱤᱱᱟ᱾ ᱟᱪᱪᱷᱟ, ᱡᱚᱦᱟᱨ ᱜᱮ ᱛᱚᱵᱮ ᱠᱷᱟᱱ᱾ ᱦᱚᱸ, ᱡᱚᱦᱟᱨ ᱜᱮ᱾ ᱟᱨ ᱪᱮᱫ ᱞᱮᱠᱟ ᱢᱮᱱᱟᱜ ᱵᱤᱱᱟ? ᱱᱟᱯᱟᱭ ᱜᱮ᱾ ᱱᱟᱯᱟᱭ ᱜᱮ ᱢᱮᱱᱟᱜ ᱵᱤᱱᱟ? ᱦᱳᱭ᱾ ᱛᱚ ᱴᱷᱤᱠ ᱜᱮᱭᱟ᱾ ᱟᱨ ᱛᱤᱱᱟᱹᱜ ᱥᱟᱺᱜᱤᱧ ᱠᱷᱚᱱ ᱦᱮᱡ ᱥᱮᱴᱮᱨ ᱦᱩᱭ ᱟᱠᱟᱱᱟ ᱛᱚᱵᱮ ᱠᱷᱟᱱ? ᱚᱱᱠᱟ ᱟᱞᱮ ᱟᱹᱛᱩ ᱜᱮ᱾ ᱚᱠᱟ ᱨᱮ ᱦᱟᱸᱜ ᱟᱯᱮ ᱟᱹᱛᱩ ᱫᱚ? ᱡᱟᱹᱨᱤ ᱴᱟᱺᱰᱤ᱾ ᱡᱟᱹᱨᱤ ᱴᱟᱺᱰᱤ᱾ ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱛᱮᱦᱮᱧ ᱱᱚᱰᱮ ᱟᱹᱰᱤ ᱪᱮᱦᱨᱟ ᱜᱮᱫᱟᱨᱤᱝ ᱦᱩᱭ ᱟᱠᱟᱱᱟ, ᱟᱹᱰᱤ ᱪᱮᱦᱨᱟ ᱦᱚᱲ ᱠᱚ ᱵᱷᱤᱲ ᱟᱠᱟᱱᱟ᱾ ᱚᱱᱠᱟᱱᱟᱜ ᱪᱮᱫ ᱡᱤᱱᱤᱥ ᱦᱩᱭᱮᱱ ᱛᱮ ᱱᱚᱝᱠᱟ ᱪᱮᱦᱨᱟ ᱵᱩᱡᱷᱟᱹᱜ ᱠᱟᱱᱟ ᱛᱮᱦᱮᱧᱟᱜ ᱫᱤᱱ ᱨᱮ? ᱢᱟᱥᱮ ᱠᱷᱟᱴᱚ ᱢᱟᱪᱷᱟᱛᱮ ᱞᱟᱹᱭ ᱧᱚᱜ ᱵᱤᱱ ᱠᱟᱹᱡ᱾ ᱛᱮᱦᱮᱧ ᱫᱚ ᱟᱵᱚ ᱜᱩᱨᱩ ᱜᱚᱢᱠᱮ ᱛᱤᱠᱤᱱᱟᱜ ᱡᱟᱱᱟᱢ ᱢᱟᱦᱟ ᱠᱟᱱᱟ, ᱛᱚ ᱚᱱᱟ ᱚᱵᱚᱥᱚᱨ ᱨᱮ ᱟᱞᱮ ᱱᱚᱰᱮ ᱞᱮ ᱵᱚᱸᱜᱟᱭᱮᱫᱼᱟ᱾ ᱟᱪᱪᱷᱟ᱾ ᱟᱨ ᱱᱚᱝᱠᱟ ᱢᱟᱱᱮ ᱡᱚᱛᱚ ᱦᱚᱲ ᱨᱟᱹᱥᱠᱟᱹ ᱢᱟᱞᱮ ᱵᱩᱡᱷᱟᱹᱣ ᱠᱟᱜᱼᱟ, ᱨᱟᱹᱥᱠᱟᱹ ᱛᱮ ᱡᱚᱛᱚ ᱦᱚᱲ ᱞᱮ ᱦᱮᱡ ᱥᱮᱴᱮᱨ ᱟᱠᱟᱱᱟ᱾ ᱟᱯᱮ ᱦᱚᱸ ᱥᱚᱢᱚᱭ ᱯᱮ ᱧᱟᱢ ᱠᱷᱟᱱ ᱦᱤᱡᱩᱜ ᱯᱮ, ᱟᱞᱮ ᱥᱟᱞᱟᱜ ᱢᱮᱥᱟᱜ ᱯᱮ ᱟᱨ ᱟᱞᱮ ᱴᱷᱮᱱᱟᱜ ᱵᱚᱸᱜᱟ ᱦᱚᱸ ᱧᱮᱞ ᱤᱫᱤ ᱯᱮ᱾ ᱟᱨ ᱟᱵᱚ ᱱᱚᱰᱮ ᱰᱟᱱᱰᱵᱩᱥ ᱨᱮᱦᱚᱸ ᱟᱹᱰᱤ ᱡᱳᱨ ᱠᱚ ᱵᱷᱤᱲᱚᱜ ᱛᱟᱵᱚᱱᱟ, ᱛᱚ ᱚᱸᱰᱮ ᱦᱚᱸᱯᱮ ᱪᱟᱞᱟᱣ ᱫᱟᱲᱮᱭᱟᱜᱼᱟ᱾ ᱟᱪᱪᱷᱟ, ᱟᱹᱰᱤ ᱟᱹᱰᱤ ᱥᱟᱨᱦᱟᱣ᱾ ᱟᱨ ᱛᱮᱦᱮᱧ ᱫᱚ ᱱᱟᱦᱟᱜ ᱵᱟᱹᱭᱥᱟᱹᱠᱷ ᱠᱩᱱᱟᱹᱢᱤ ᱫᱤᱱ ᱠᱟᱱᱟ, ᱛᱮᱦᱮᱧ ᱞᱮᱠᱟᱱ ᱫᱤᱱ ᱨᱮ ᱚᱠᱟ ᱚᱠᱟ ᱡᱟᱭᱜᱟ ᱨᱮ ᱵᱚᱸᱜᱟ ᱵᱩᱨᱩ ᱦᱩᱭᱩᱜᱼᱟ, ᱪᱮ ᱱᱚᱰᱮ ᱮᱠᱞᱟ ᱜᱮ ᱦᱩᱭᱩᱜᱼᱟ? ᱱᱚᱰᱮ ᱢᱟ ᱦᱩᱭᱩᱜᱼᱟ, ᱯᱮ ᱵᱟᱲᱟᱭ ᱜᱮᱭᱟ, ᱟᱨ ᱤᱭᱟᱹ ᱨᱮ ᱦᱩᱭᱩᱜᱼᱟ, ᱟᱵᱚ ᱰᱟᱦᱟᱨᱰᱤ᱾ ᱰᱟᱸᱰᱵᱩᱥ ᱟᱹᱛᱩ ᱨᱮ? ᱰᱟᱸᱰᱵᱩᱥ ᱨᱮ᱾ ᱟᱪᱪᱷᱟ, ᱟᱪᱪᱷᱟ᱾ ᱚᱸᱰᱮ ᱦᱚᱸ ᱟᱨ ᱰᱟᱦᱟᱨᱰᱤ ᱰᱟᱸᱰᱵᱩᱥ ᱟᱹᱛᱩ ᱛᱤᱱᱟᱹᱜ ᱫᱷᱟᱣ ᱵᱚ ᱥᱮᱱ ᱟᱠᱟᱱᱟ ᱛᱚᱵᱮ ᱠᱷᱟᱱ? ᱡᱚᱛᱚ ᱫᱷᱟᱣ ᱜᱮᱵᱚ ᱥᱮᱱ ᱟᱠᱟᱱᱟ, ᱮᱱᱮᱡ ᱥᱮᱨᱮᱧ ᱠᱚ ᱟᱹᱰᱤ ᱨᱟᱹᱥᱠᱟᱹ ᱦᱩᱭᱩᱜᱼᱟ᱾ ᱟᱨ ᱨᱟᱹᱥᱠᱟᱹ ᱥᱮᱞᱮᱫ ᱡᱟᱦᱟᱸ ᱪᱮ ᱟᱹᱠᱤᱱᱟᱜ ᱜᱚᱡ ᱢᱟᱦᱟ ᱨᱮᱦᱚᱸ ᱵᱚ ᱥᱮᱴᱮᱨ ᱟᱠᱟᱱᱟ᱾ ᱟᱹᱠᱤᱱᱟᱜ ᱜᱚᱡ ᱢᱟᱦᱟ ᱫᱚ ᱚᱠᱟ ᱫᱤᱱ ᱡᱚᱦᱚᱜ ᱠᱚ ᱢᱟᱱᱟᱣᱟ? ᱢᱟᱜᱽ ᱠᱩᱱᱟᱹᱢᱤ᱾ ᱟᱨ ᱱᱚᱣᱟ ᱱᱟᱦᱟᱜ ᱦᱩᱭᱩᱜ ᱠᱟᱱᱟ ᱵᱟᱹᱭᱥᱟᱹᱠᱷ ᱠᱩᱱᱟᱹᱢᱤ ᱛᱟᱵᱚᱱ, ᱡᱟᱱᱟᱢ ᱢᱟᱦᱟ, ᱦᱮᱸ? ᱛᱚ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱛᱮᱦᱮᱧ ᱵᱚ ᱥᱮᱴᱮᱨᱚᱜ ᱠᱟᱱᱟ ᱪᱮ ᱵᱟᱝ ᱚᱱᱟ ᱡᱟᱭᱜᱟ ᱛᱮ ᱛᱚᱵᱮ ᱠᱷᱟᱱ? ᱥᱮᱴᱮᱨᱚᱜᱼᱟ ᱵᱚ᱾ ᱥᱮᱴᱮᱨᱚᱜᱼᱟ ᱵᱚ᱾ ᱟᱨ ᱪᱮᱫ ᱞᱮᱠᱟ ᱵᱤᱱ ᱵᱩᱡᱷᱟᱹᱣ ᱠᱮᱫᱼᱟ ᱛᱮᱦᱮᱧᱟᱜ ᱵᱚᱸᱜᱟ ᱵᱩᱨᱩ ᱫᱤᱱ ᱨᱮ ᱱᱚᱣᱟ ᱡᱟᱹᱨᱤ ᱴᱟᱺᱰᱤ ᱪᱟᱸᱜᱟ ᱥᱮᱢᱞᱮᱫ ᱨᱮ? ᱵᱮᱥ ᱜᱮ᱾ ᱵᱮᱥ ᱜᱮ, ᱱᱟᱯᱟᱭ ᱜᱮ᱾ ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱟᱹᱵᱤᱱ ᱫᱚ ᱛᱟᱵᱚᱱ ᱱᱚᱣᱟ ᱪᱤᱠᱤ ᱠᱚᱵᱤᱱ ᱥᱮᱬᱟ ᱟᱠᱟᱫᱼᱟ ᱥᱮ ᱵᱟᱝᱟ? ᱥᱮᱬᱟ ᱟᱠᱟᱫ ᱜᱮᱭᱟ ᱵᱤᱱ, ᱟᱹᱰᱤ ᱟᱹᱰᱤ ᱥᱟᱨᱦᱟᱣ᱾ ᱢᱟᱱᱮ ᱱᱚᱣᱟ ᱚᱠᱟ ᱚᱠᱟ ᱡᱟᱭᱜᱟ ᱠᱚᱨᱮ ᱛᱟᱵᱚ ᱟᱵᱚᱣᱟᱜ ᱟᱥᱲᱟ ᱢᱮᱱᱟᱜᱼᱟ ᱱᱚᱣᱟ ᱥᱩᱨ ᱥᱩᱯᱩᱨ ᱨᱮ, ᱠᱷᱟᱴᱚ ᱢᱟᱪᱷᱟ ᱛᱮᱵᱤᱱ ᱞᱟᱹᱭ ᱧᱚᱜ ᱠᱟᱹᱡ᱾ ᱚᱱᱠᱟ ᱟᱥᱲᱟ ᱫᱚ ᱱᱚᱰᱮ ᱩᱞ ᱨᱮ ᱢᱤᱫᱴᱮᱱ ᱠᱚ ᱞᱟᱹᱭ ᱠᱚᱣᱟ᱾ ᱩᱞ ᱤᱛᱩᱱ ᱟᱥᱲᱟ, ᱦᱮᱸ? ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱦᱚᱸ ᱜᱟᱛᱮ ᱠᱚ, ᱟᱨ ᱱᱤᱛᱚᱜ ᱫᱚ ᱦᱟᱸᱜ ᱵᱚᱸᱜᱟ ᱵᱩᱨᱩ ᱴᱷᱮᱱ ᱠᱷᱚᱱ ᱫᱚ ᱦᱟᱸᱜ ᱵᱚ ᱦᱮᱡ ᱟᱠᱟᱱᱟ, ᱟᱨ ᱚᱱᱟ ᱠᱚᱫᱚ ᱦᱟᱸᱜ ᱪᱟᱵᱟᱭᱮᱱᱟ, ᱦᱮᱸ ᱪᱮ? ᱟᱨ ᱵᱷᱳᱜᱽ ᱠᱚ ᱡᱚᱢ ᱵᱟᱲᱟ ᱦᱩᱭᱱᱟ, ᱟᱨ ᱨᱩᱣᱟᱹᱲ ᱦᱮᱡ ᱦᱩᱭᱱᱟ ᱚᱸᱰᱮ ᱠᱷᱚᱱ ᱚᱲᱟᱜ ᱥᱮᱫ ᱜᱮ᱾ ᱟᱨ ᱥᱤᱛᱩᱝ ᱦᱚᱸ ᱵᱩᱡᱷᱟᱹᱜ ᱠᱟᱱ ᱜᱮᱭᱟ, ᱦᱚᱞᱟ ᱫᱟᱜ ᱮ ᱧᱩᱨ ᱟᱠᱟᱫ ᱨᱮᱦᱚᱸ ᱛᱮᱦᱮᱧ ᱥᱤᱛᱩᱝ ᱵᱩᱡᱷᱟᱹᱜ ᱠᱟᱱ ᱜᱮᱭᱟ, ᱩᱫᱽᱜᱟᱹᱨ ᱵᱩᱡᱷᱟᱹᱜ ᱠᱟᱱᱟ, ᱦᱮᱸ ᱪᱮ? ᱛᱚ ᱴᱷᱤᱠ ᱜᱮᱭᱟ᱾ ᱟᱨ ᱛᱮᱦᱮᱧ ᱱᱟᱦᱟᱜ ᱵᱟᱹᱭᱥᱟᱹᱠᱷ ᱠᱩᱱᱟᱹᱢᱤ ᱫᱤᱱ ᱠᱟᱱᱟ, ᱡᱟᱦᱟᱸ ᱪᱮ ᱜᱩᱨᱩ ᱜᱚᱢᱠᱮ ᱛᱟᱹᱠᱤᱱᱟᱜ ᱡᱟᱱᱟᱢ ᱢᱟᱦᱟ, ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ᱾ ᱛᱚ ᱟᱹᱰᱤ ᱨᱟᱹᱥᱠᱟᱹ ᱥᱮᱞᱮᱫ ᱫᱤᱱ ᱠᱟᱱᱟ ᱛᱮᱦᱮᱧ᱾ ᱟᱨ ᱛᱮᱦᱮᱧ ᱞᱮᱠᱟᱱ ᱫᱤᱱ ᱨᱮ ᱟᱹᱠᱤᱱᱟᱜ ᱡᱟᱸᱜᱟ ᱯᱚᱨᱟᱭᱱᱤ ᱨᱮ ᱥᱟᱱᱟᱢ ᱠᱚᱵᱚ ᱜᱚᱰ ᱡᱚᱦᱟᱨᱚᱜ ᱢᱟ, ᱦᱮᱸ ᱪᱮ? ᱟᱨ ᱡᱚᱛᱚ ᱦᱚᱲ ᱟᱵᱚᱣᱟᱜ ᱚᱞ ᱪᱤᱠᱤ ᱦᱚᱸᱵᱚ ᱥᱮᱬᱟᱭ ᱢᱟ ᱟᱨ ᱢᱟᱲᱟᱝ ᱥᱮᱫ ᱵᱚ ᱞᱟᱦᱟᱜ ᱢᱟ, ᱦᱮᱸ ᱪᱮ? ᱟᱨ ᱴᱷᱤᱠ ᱜᱮᱭᱟ, ᱟᱨ ᱛᱮᱦᱮᱧ ᱞᱮᱠᱟᱱ ᱫᱤᱱ ᱨᱮ ᱡᱟᱦᱟᱸᱭ ᱠᱚ ᱵᱟᱵᱚ ᱥᱮᱴᱮᱨ ᱟᱠᱟᱱᱟ, ᱛᱚᱵᱮ ᱠᱷᱟᱱ ᱰᱟᱦᱟᱨᱰᱤ ᱰᱟᱱᱵᱩᱥ ᱟᱹᱛᱩ ᱛᱚ ᱥᱮᱴᱮᱨᱚᱜ ᱢᱟ, ᱧᱮᱞ ᱟᱹᱜᱩᱭ ᱢᱟ, ᱦᱮᱸ ᱪᱮ? ᱟᱨ ᱛᱮᱦᱮᱧ ᱫᱚ ᱱᱟᱦᱟᱜ ᱟᱹᱞᱤᱧ ᱫᱚ ᱵᱟᱹᱞᱤᱧ ᱥᱮᱱᱚᱜ ᱠᱟᱱᱟ, ᱟᱨ ᱢᱤᱫᱴᱟᱝ ᱡᱟᱭᱜᱟ ᱛᱮᱦᱮᱧ ᱯᱨᱳᱜᱨᱟᱢ ᱢᱮᱱᱟᱜᱼᱟ, ᱛᱚ ᱚᱸᱰᱮ ᱱᱟᱦᱟᱜ ᱞᱤᱧ ᱥᱮᱱᱚᱜ ᱠᱟᱱᱟ, ᱛᱮᱦᱮᱧ ᱫᱚ ᱚᱱᱛᱮ ᱵᱟᱹᱞᱤᱧ ᱥᱮᱱᱚᱜ ᱠᱟᱱᱟ᱾ ᱛᱚ ᱴᱷᱤᱠ ᱜᱮᱭᱟ ᱜᱟᱛᱮ ᱠᱚ, ᱟᱨ ᱛᱮᱦᱮᱧ ᱡᱟᱹᱥᱛᱤ ᱵᱟᱵᱚ ᱨᱚᱯᱚᱲᱟ, ᱱᱤᱝᱠᱟᱹ ᱫᱷᱟᱨᱟ ᱜᱮᱵᱚ ᱨᱚᱯᱚᱲᱟ, ᱦᱮᱸ ᱪᱮ? ᱟᱨᱦᱚᱸ ᱫᱚᱥᱟᱨ ᱫᱷᱟᱣ ᱵᱷᱤᱰᱤᱭᱳ ᱨᱮᱵᱚᱱ ᱧᱟᱯᱟᱢᱟ᱾ ᱢᱟ ᱛᱚᱵᱮ, ᱤᱧ ᱯᱟᱥᱴᱟ ᱥᱮᱫ ᱠᱷᱚᱱ ᱥᱟᱱᱟᱢ ᱠᱚ ᱜᱚᱰ ᱡᱚᱦᱟᱨ, ᱵᱟᱭ ᱵᱟᱭ᱾